ᱦᱮᱞᱳ ᱜᱟᱭᱥ, ᱟᱨ ᱧᱮᱞᱤᱧ ᱯᱮ ᱛᱮᱦᱮᱧ ᱫᱚ ᱵᱮᱜᱽ ᱠᱚ ᱥᱟᱯᱷᱟᱭᱮᱫ ᱛᱤᱧᱟᱹ ᱟᱨ ᱠᱟᱹᱢᱤᱧ ᱪᱟᱞᱟᱜ ᱞᱟᱹᱜᱤᱫ᱾ ᱟᱨ ᱱᱚᱜᱼᱚᱭ ᱡᱷᱚᱞᱟ ᱠᱚ ᱨᱮᱠᱚ ᱯᱮᱠ ᱞᱮᱜᱼᱟ, ᱡᱷᱚᱞᱟ ᱨᱮ ᱵᱟᱭ ᱥᱟᱦᱚᱵ ᱠᱟᱱᱟ ᱥᱟᱢᱟᱱ, ᱟᱨ ᱫᱚᱢᱮ ᱤᱫᱤ ᱦᱩᱭᱩᱜᱼᱟ ᱠᱤᱪᱨᱤᱡ ᱠᱚ, ᱞᱩᱜᱽᱲᱤᱡ ᱠᱚ ᱟᱨ ᱜᱟᱢᱪᱷᱟ ᱠᱚ᱾ ᱟᱨ ᱡᱚᱛᱚ ᱥᱚᱠᱛᱚ ᱤᱫᱤ ᱦᱩᱭᱩᱜᱼᱟ, ᱵᱟᱝᱠᱷᱟᱡ ᱫᱚ ᱚᱸᱰᱮ ᱵᱚᱫᱚᱞ ᱵᱟᱲᱟ ᱦᱚᱸ ᱛᱷᱚᱲᱟ ᱠᱚᱥᱴᱚ ᱧᱚᱜ ᱜᱮᱭᱟ᱾ ᱟᱨ ᱯᱷᱟᱭᱱᱟᱞᱤ ᱥᱟᱯᱲᱟᱣ ᱨᱮᱰᱤᱜ ᱠᱟᱹᱱᱟᱹᱧ ᱦᱟᱸᱜ᱾ ᱟᱨ ᱯᱷᱟᱭᱱᱟᱞᱤ ᱱᱚᱜᱼᱚᱭ ᱯᱮ ᱧᱮᱞᱮᱫ ᱠᱟᱱ ᱱᱚᱣᱟ ᱛᱮ ᱡᱩᱛ ᱵᱟᱲᱟᱭᱟ᱾ ᱟᱨ ᱱᱚᱜᱼᱚᱭ ᱱᱚᱣᱟ ᱛᱷᱟᱹᱨᱤ ᱦᱚᱸ ᱤᱧ ᱤᱫᱤᱭᱟ ᱛᱟᱦᱚᱞᱮ᱾ ᱪᱮ? ᱟᱨ ᱯᱷᱟᱭᱱᱟᱞᱤ ᱩᱴᱷᱟᱹᱜ ᱠᱟᱹᱱᱟᱹᱧ ᱱᱤᱛᱚᱜ ᱫᱚ, ᱩᱰᱩᱠ ᱱᱟᱹᱧ᱾ ᱪᱟᱞᱟᱜ ᱠᱟᱹᱱᱟᱹᱧ, ᱦᱮᱸ? ᱟᱨ ᱵᱮᱜᱽ ᱠᱚᱧ ᱜᱚᱜ ᱠᱮᱜᱼᱟ᱾ ᱨᱮᱸᱜᱮᱡ ᱦᱚᱯᱚᱱ ᱫᱚ ᱵᱮᱜᱽ ᱠᱚ ᱜᱚᱜ ᱦᱩᱭᱩᱜ ᱜᱮᱭᱟ᱾ ᱵᱟᱢ ᱠᱟᱹᱢᱤ ᱞᱮᱠᱷᱟᱡ ᱪᱮᱫ ᱮᱢ ᱡᱚᱢᱟ? ᱚᱱᱟ ᱤᱭᱟᱹᱛᱮ ᱠᱟᱹᱢᱤᱧ ᱪᱷᱩᱴᱟᱹᱣ ᱠᱟᱱᱟ᱾ ᱛᱮᱦᱮᱧ ᱫᱚ ᱠᱟᱹᱢᱤ ᱥᱮᱫ ᱤᱧ ᱪᱟᱞᱟᱜ ᱠᱟᱱᱟ ᱦᱟᱸᱜ᱾ ᱚᱠᱟ ᱥᱮᱫ ᱠᱚ ᱤᱫᱤᱭᱮᱫ ᱞᱮᱭᱟ, ᱵᱞᱚᱜ ᱨᱮ ᱠᱚᱱᱴᱤᱱᱤᱭᱩ ᱛᱟᱦᱮᱱᱚᱜ ᱯᱮ, ᱫᱮᱠᱷᱟᱣ ᱟᱯᱮᱭᱟ ᱚᱸᱰᱮᱱᱟᱜ ᱢᱚᱦᱚᱞ ᱦᱟᱸᱜ᱾ ᱧᱮᱞ ᱧᱮᱞ ᱯᱮ ᱞᱟᱦᱟ ᱥᱮᱱᱟᱜ ᱪᱷᱩᱴᱟᱹᱜ ᱛᱮᱜᱮ ᱦᱤᱱᱟᱹᱧᱟ᱾ ᱟᱨ ᱪᱚᱞᱚ, ᱛᱤᱱᱟᱹᱜ ᱠᱚᱲᱟ ᱞᱮ ᱦᱩᱭᱩᱜ ᱠᱟᱱᱟ ᱦᱟᱸᱜ᱾ ᱟᱨ ᱯᱷᱟᱭᱱᱟᱞᱤ ᱱᱤᱛᱚᱜ ᱩᱴᱷᱟᱹᱣ ᱱᱟᱞᱮ, ᱪᱟᱞᱟᱜ ᱠᱟᱱᱟᱞᱮ ᱱᱤᱛᱚᱜ ᱫᱚ᱾ ᱵᱟᱨᱭᱟ ᱯᱮ ᱧᱮᱞᱮᱫ ᱠᱤᱱ ᱞᱟᱦᱟ ᱥᱮᱫ ᱠᱤᱱ ᱵᱮᱜᱽ ᱠᱚᱠᱤᱱ ᱜᱚᱜ ᱟᱠᱟᱫ᱾ ᱟᱨ ᱪᱟᱞᱟᱜ ᱛᱮᱜᱮ ᱦᱮᱱᱟᱜ ᱞᱮᱭᱟ᱾ ᱟᱨ ᱛᱷᱚᱲᱟ ᱞᱮ, ᱪᱮᱫ ᱤᱧ ᱞᱟᱹᱭᱟ, ᱛᱷᱚᱲᱟ ᱞᱮ ᱞᱮᱴ ᱧᱚᱜ ᱠᱟᱱᱟ, ᱚᱱᱟᱛᱮ ᱡᱚᱞᱫᱤ ᱡᱚᱞᱫᱤ ᱞᱮ ᱪᱟᱞᱟᱜ ᱠᱟᱱᱟ᱾ ᱟᱨ ᱧᱮᱞ ᱞᱮ ᱚᱠᱟ ᱨᱮᱞᱮ ᱪᱟᱞᱟᱜ ᱠᱟᱱᱟ ᱦᱟᱸᱜ, ᱪᱮᱫ ᱞᱮ ᱠᱟᱹᱢᱤᱭᱟ, ᱯᱩᱨᱟᱹᱧ ᱫᱮᱠᱷᱟᱣ ᱯᱮᱭᱟ ᱦᱟᱸᱜ᱾ ᱯᱷᱟᱭᱱᱟᱞᱤ ᱜᱟᱹᱰᱤ ᱦᱚᱸ ᱦᱮᱡ ᱮᱱ ᱛᱟᱞᱮᱭᱟ, ᱱᱚᱜᱼᱚᱭ ᱯᱮ ᱧᱮᱞᱮᱫ ᱠᱟᱱ ᱵᱨᱟᱱᱰᱮᱰ ᱜᱟᱹᱰᱤ ᱠᱟᱱ ᱛᱟᱞᱮᱭᱟ, ᱱᱚᱜᱼᱚᱭ ᱞᱟᱦᱟ ᱥᱮᱫ ᱠᱷᱚᱱ᱾ ᱟᱨ ᱡᱟᱥᱴ ᱱᱚᱣᱟ ᱨᱮᱜᱮ ᱦᱟᱸᱜ ᱞᱮ ᱫᱮᱡᱚᱜᱼᱟ, ᱟᱫᱚ ᱴᱮᱱᱥᱚᱱ ᱦᱚᱸ ᱵᱟᱯᱮ ᱦᱟᱛᱟᱣᱟ᱾ ᱟᱨ ᱫᱟᱥᱟ ᱠᱚᱯᱮ ᱧᱮᱞᱮᱫ ᱠᱚ ᱛᱟᱞᱮᱭᱟ᱾ ᱟᱨ ᱱᱩᱠᱩ ᱠᱚ ᱫᱮᱡ ᱪᱩᱠᱟᱹᱣ ᱠᱟᱱᱟ᱾ ᱟᱨ ᱛᱟᱲᱟᱢ ᱛᱟᱲᱟᱢ ᱤᱧ ᱜᱚᱨᱚᱢ ᱠᱟᱱᱟ, ᱤᱧ ᱦᱚᱸ ᱱᱚᱰᱮ ᱜᱤᱧ ᱩᱴᱷᱟᱹᱜᱼᱟ᱾ ᱱᱚᱜᱼᱚᱭ ᱯᱮ ᱧᱮᱞᱮᱫ ᱠᱟᱱ ᱟᱹᱰᱤ ᱵᱨᱟᱱᱰᱮᱰ ᱜᱟᱹᱰᱤ ᱠᱚ ᱢᱟᱸᱜᱟᱣ ᱟᱠᱟᱫ ᱛᱟᱞᱮᱭᱟ᱾ ᱟᱨ ᱪᱤᱠᱟᱹᱭᱟᱢ, ᱫᱮᱡᱚᱜ ᱦᱩᱭᱩᱜ ᱜᱮᱭᱟ᱾ ᱟᱨ ᱱᱩᱠᱤᱱ ᱯᱮᱲᱟ ᱚᱠᱟ ᱨᱮᱱ ᱠᱟᱱᱟ ᱠᱤᱱ? ᱵᱟ, ᱪᱚᱣᱠᱤᱱ ᱩᱱᱠᱤᱱ ᱫᱚ᱾ ᱟᱨ ᱯᱮᱲᱟ ᱠᱚᱠᱚ ᱫᱮᱡᱚᱜ ᱠᱟᱱ ᱛᱟᱞᱮᱭᱟ᱾ ᱟᱨ ᱵᱟ, ᱪᱮᱫᱟᱜ ᱥᱮ ᱞᱮᱴ ᱦᱚᱸᱞᱮ ᱞᱮᱴ ᱪᱩᱠᱟᱹᱣ ᱠᱟᱱᱟ᱾ ᱟᱨ ᱫᱮᱡᱚᱜ ᱟᱞᱮ ᱟᱨ ᱞᱮ ᱪᱟᱞᱟᱜᱼᱟ᱾ ᱵᱟᱭ ᱜᱟᱱᱚᱜᱼᱟ᱾ ᱱᱚᱛᱮ ᱠᱷᱚᱱ ᱧᱮᱞ ᱞᱮᱠᱚ ᱯᱮ, ᱟᱠ ᱵᱟᱠ ᱠᱚ ᱫᱮᱡᱚᱜ ᱠᱟᱱᱟ, ᱵᱚᱨᱪᱚᱝ ᱦᱟᱱᱠᱩ ᱧᱮᱞ ᱠᱚᱯᱮ᱾ ᱪᱚᱞᱚ᱾ ᱯᱷᱟᱭᱱᱟᱞᱤ ᱫᱮᱡ ᱞᱮᱱ ᱜᱮ᱾ ᱛᱤᱭᱳᱜ ᱠᱮᱫᱟ, ᱱᱩᱠᱩ ᱧᱮᱞᱮᱫ ᱠᱚ ᱵᱩᱥᱩᱵ ᱜᱟᱹᱰᱤ ᱨᱮᱠᱚ ᱠᱚ ᱫᱮᱡ ᱟᱠᱟᱱᱟ᱾ ᱟᱨ ᱟᱹᱰᱤ ᱡᱚᱵᱚᱨᱡᱚᱥᱛ ᱞᱮ ᱫᱮᱡ ᱟᱠᱟᱱᱟ᱾ ᱪᱟᱞᱟᱜ ᱛᱮᱜᱮ ᱞᱮ ᱱᱚᱣᱟ ᱫᱚ ᱥᱚᱦᱚᱨ ᱠᱟᱱᱟ᱾ ᱨᱟᱥᱛᱟ ᱱᱟᱡᱟᱨᱟ ᱨᱟᱡᱽᱜᱚᱸᱡᱽ ᱵᱚᱞᱚ ᱠᱚ, ᱦᱟᱱᱛᱮ ᱨᱟᱡᱽᱜᱚᱸᱡᱽ ᱦᱟᱹᱥᱩ ᱠᱤᱫᱤᱧᱟ᱾ ᱱᱤᱭᱟᱹ ᱟᱞᱮ ᱥᱮᱴᱮᱨ ᱮᱱᱟ ᱱᱚᱰᱮ, ᱧᱮᱞ ᱫᱟᱯᱮ ᱱᱤᱛᱚᱜ ᱠᱚ ᱯᱷᱮᱰᱚᱜ ᱠᱟᱱ ᱛᱟᱞᱮᱭᱟ᱾ ᱟᱨ ᱱᱚᱜᱼᱚᱭ ᱱᱚᱰᱮ ᱛᱟᱞᱮ ᱜᱟᱹᱰᱤ ᱟᱨ ᱵᱮᱜᱽ ᱠᱚ ᱚᱱᱮ ᱛᱟᱞᱮ, ᱟᱨ ᱚᱠᱟ ᱨᱮ ᱦᱟᱸᱜ ᱞᱮ ᱠᱟᱹᱢᱤᱭᱟ, ᱫᱮᱠᱷᱟᱣ ᱟᱯᱮ ᱠᱟᱱᱟ ᱦᱟᱸᱜ ᱱᱚᱰᱮ᱾ ᱚᱠᱟ ᱨᱮᱞᱮ ᱠᱟᱹᱢᱤᱭᱟ, ᱪᱮᱫ ᱞᱮᱠᱟ ᱞᱮ ᱠᱟᱹᱢᱤᱭᱟ᱾ ᱠᱚᱱᱴᱤᱱᱤᱭᱩ ᱛᱟᱦᱮᱱᱚᱜ ᱯᱮ᱾ ᱦᱮᱸ, ᱱᱚᱜᱼᱚᱭ ᱱᱚᱝᱠᱟ ᱛᱮ ᱦᱟᱸᱜ ᱞᱮ ᱪᱟᱞᱟᱜ ᱠᱟᱱᱟ᱾ ᱵᱩᱡᱷᱟᱹᱣ? ᱯᱷᱟᱭᱱᱟᱞᱤ ᱜᱟᱹᱰᱤ ᱱᱚᱰᱮ ᱦᱟᱸᱜ ᱞᱮ ᱧᱟᱢ ᱠᱮᱜᱼᱟ ᱟᱨ ᱞᱮ ᱫᱮᱡᱚᱜᱼᱟ᱾ ᱟᱨ ᱟᱹᱰᱤ ᱡᱷᱟᱹᱞ ᱞᱮ ᱛᱟᱲᱟᱢ ᱫᱚᱞᱮ ᱛᱟᱲᱟᱢ ᱠᱟᱫᱟ, ᱟᱹᱰᱤ ᱞᱟᱸᱜᱟ ᱪᱟᱵᱟᱣ ᱠᱟᱱᱟᱞᱮ᱾ ᱵᱩᱡᱷᱟᱹᱣ? ᱥᱟᱵ ᱟᱵᱚᱱ ᱥᱮ ᱵᱟᱝ? ᱯᱷᱟᱭᱱᱟᱞᱤ ᱦᱚᱞᱟ ᱠᱟᱹᱢᱤ ᱞᱮ ᱥᱮᱱ ᱞᱮᱱᱟ, ᱫᱚᱢᱮ ᱞᱮ ᱠᱟᱹᱢᱤ ᱠᱮᱜᱼᱟ᱾ ᱚᱱᱠᱟ ᱞᱮ ᱠᱟᱹᱢᱤ ᱠᱮᱜᱼᱟ, ᱜᱚᱴᱟ ᱧᱤᱫᱟᱹ ᱞᱮ ᱠᱟᱹᱢᱤ ᱠᱮᱜᱼᱟ, ᱴᱳᱴᱟᱞᱤ ᱜᱚᱴᱟ ᱧᱤᱫᱟᱹ ᱞᱮ ᱠᱟᱹᱢᱤ ᱠᱮᱜᱼᱟ᱾ ᱠᱷᱟᱹᱞᱤ ᱠᱟᱹᱢᱤ ᱢᱮᱱ ᱛᱮᱞᱮ ᱥᱮᱱ ᱞᱮᱱᱟ᱾ ᱟᱨ ᱟᱹᱭᱩᱵ 9ᱴᱟ 10ᱴᱟ ᱠᱟᱹᱢᱤ ᱵᱟᱞᱮ ᱠᱩᱥᱤᱭᱟᱫᱟ, ᱨᱤᱴᱟᱨᱱ ᱦᱮᱡ ᱮᱱᱟᱞᱮ᱾ ᱚᱱᱠᱟ ᱞᱮ ᱨᱤᱴᱟᱨᱱ ᱦᱮᱡ ᱮᱱᱟ᱾ ᱟᱨ ᱱᱚᱛᱮ ᱯᱮ ᱧᱮᱞ ᱞᱮᱠᱷᱟᱱ ᱵᱟᱹᱧ ᱜᱤᱛᱤᱡ᱾ ᱟᱨ ᱪᱮᱫ ᱞᱮᱠᱟᱧ ᱞᱟᱹᱭ ᱟᱯᱮᱭᱟ, 9ᱴᱟ 10ᱴᱟ ᱜᱟᱹᱰᱤ ᱵᱟᱝ ᱧᱟᱢᱚᱜᱼᱟ᱾ ᱛᱚ ᱴᱳᱴᱟᱞᱤ 26 ᱠᱤᱞᱳᱢᱤᱴᱟᱨ ᱞᱮ ᱛᱟᱲᱟᱢ ᱠᱮᱜᱼᱟ᱾ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱡᱟᱸᱜᱟ ᱠᱚ ᱦᱟᱹᱥᱩᱭᱤᱫᱤᱧ ᱠᱟᱱᱟ ᱱᱤᱛᱚᱜ, ᱫᱚᱨᱚᱫ ᱤᱧ ᱵᱩᱡᱷᱟᱹᱣᱮᱫᱼᱟ᱾ ᱟᱨ ᱯᱩᱨᱟᱹ ᱛᱟᱲᱟᱢ ᱛᱟᱲᱟᱢ ᱛᱮ ᱞᱟᱸᱜᱟ ᱩᱛᱟᱹᱨ ᱮᱱᱟ ᱴᱳᱴᱟᱞᱤ ᱡᱚᱛᱚ ᱦᱚᱲ᱾ ᱯᱩᱨᱟᱹ ᱞᱮ ᱛᱟᱲᱟᱢ ᱠᱮᱜᱼᱟ ᱟᱨ ᱱᱤᱛᱚᱜ ᱡᱟᱹᱯᱤᱫ ᱠᱟᱛᱮᱧ ᱟᱨ ᱱᱤᱛᱤᱧ ᱵᱮᱨᱮᱫ ᱮᱱᱟ᱾ ᱠᱟᱹᱴᱤᱡ ᱱᱟᱥᱮᱱᱟᱜ ᱯᱩᱨᱟᱹ ᱥᱮᱛᱟᱜ ᱩᱛᱟᱹᱨ ᱨᱮ ᱦᱮᱡ ᱮᱱᱟ ᱛᱚ᱾ ᱟᱨ ᱡᱟᱹᱯᱤᱫ ᱠᱟᱱ ᱛᱟᱦᱮᱱᱤᱧ ᱱᱚᱰᱮ ᱜᱮ᱾ ᱜᱤᱛᱤᱡ ᱠᱟᱱ ᱞᱮ᱾ ᱟᱨ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱᱟ᱾ ᱵᱟᱭ ᱵᱟᱭ᱾ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱵᱟᱭ ᱵᱟᱭ᱾ ᱚᱠᱛᱚ ᱛᱟᱦᱮᱱ ᱨᱮᱜᱮ ᱫᱩᱞᱟᱹᱲ ᱡᱟᱹᱦᱤᱨᱟᱹᱧ ᱢᱮ, ᱳ ᱫᱩᱞᱟᱹᱲ᱾